ᱦᱩᱭ ᱟᱠᱟᱱᱟ, ᱱᱚᱣᱟ ᱞᱤᱧ ᱢᱮᱱᱟ᱾ ᱪᱮᱫᱟᱜ ᱥᱮ ᱡᱤᱥᱩᱣᱟᱜ ᱪᱟᱦᱮ ᱵᱟᱭᱵᱮᱞ ᱨᱮ ᱱᱚᱝᱠᱟ ᱚᱠᱟ ᱨᱮᱦᱚᱸ ᱵᱟᱭ ᱚᱞ ᱟᱠᱟᱱᱟ ᱡᱮ ᱡᱤᱥᱩ ᱫᱚ ᱱᱩᱭ ᱫᱚ ᱯᱨᱟᱠᱨᱤᱛᱤᱠ ᱯᱩᱡᱟᱹ ᱢᱟᱱᱟᱣ ᱵᱟᱛᱟᱣ ᱦᱚᱲ ᱠᱟᱱᱟᱭ ᱢᱮᱱᱛᱮ, ᱚᱱᱠᱟᱱᱟᱜ ᱫᱚ ᱵᱟᱭ᱾ ᱠᱚ ᱢᱟᱯᱟᱡᱤ ᱠᱚ ᱪᱟᱦᱮ ᱯᱟᱨᱜᱟᱱᱟ ᱠᱚ, ᱟᱵᱚᱨᱮᱱ ᱫᱚ ᱱᱩᱠᱩ ᱫᱚ ᱱᱚᱣᱟ ᱠᱚ ᱵᱟᱲᱟᱭ ᱜᱮ ᱵᱟᱠᱚ ᱵᱟᱲᱟᱭᱟ ᱡᱮ ᱱᱚᱣᱟᱛᱮ ᱟᱵᱚ ᱠᱚ ᱠᱚᱱᱵᱷᱟᱨᱴ ᱮᱫ ᱵᱚᱱᱟ᱾ ᱨᱤᱞᱤᱡᱤᱭᱟᱥ ᱠᱚᱱᱵᱷᱟᱨᱴᱮᱰ ᱱᱚᱣᱟ ᱫᱚᱠᱚ ᱢᱮᱱᱟ, ᱨᱤᱞᱤᱡᱤᱭᱟᱥ ᱠᱚᱱᱵᱷᱟᱨᱴᱮᱰ ᱠᱚ ᱢᱮᱱᱟ᱾ ᱢᱟᱱᱮ ᱫᱷᱟᱨᱢᱤᱠ ᱨᱩᱯ ᱛᱮ ᱟᱵᱚ ᱠᱚ ᱠᱚᱱᱵᱷᱟᱨᱴ ᱮᱫ ᱵᱚᱱᱟ, ᱟᱵᱚ ᱠᱚ ᱡᱩᱫᱟᱹᱭᱮᱫ ᱵᱚᱱᱟ, ᱥᱟᱦᱟᱭᱮᱫ ᱵᱚᱱᱟ ᱠᱚ᱾ ᱟᱨ ᱟᱵᱚᱨᱮᱱ ᱱᱩᱠᱩ ᱡᱟᱦᱟᱸᱭ ᱡᱮ ᱢᱟᱹᱡᱷᱤ ᱠᱚ ᱢᱟᱯᱟᱡᱤ ᱠᱚ ᱢᱮᱱᱟᱜ ᱠᱚᱣᱟ, ᱥᱳᱥᱟᱞ ᱮᱠᱴᱤᱵᱷᱤᱥᱴ ᱠᱚ ᱢᱮᱱᱟᱜ ᱠᱚᱣᱟ, ᱥᱚᱢᱟᱡᱽ ᱨᱮᱱ ᱚᱞ ᱯᱟᱲᱦᱟᱣ ᱥᱤᱠᱷᱱᱟᱹᱛ ᱦᱚᱲ ᱢᱮᱱᱟᱜ ᱠᱚᱣᱟ, ᱱᱩᱠᱩ ᱱᱚᱣᱟ ᱨᱮᱱᱟᱜ ᱵᱟᱠᱚ ᱨᱤᱭᱮᱠᱥᱚᱱ ᱫᱟᱲᱮᱭᱟᱜ ᱠᱟᱱᱟ᱾ ᱠᱟᱨᱚᱱ ᱦᱩᱭᱩᱜ ᱠᱟᱱᱟ ᱡᱮ ᱩᱱᱤᱭᱟᱜ ᱡᱟᱱᱠᱟᱨᱤ ᱛᱟᱭ ᱚᱵᱷᱟᱵ᱾ ANH news ᱵᱤᱦᱟᱨ ᱥᱟᱱᱟᱢ ᱠᱚ ᱥᱟᱹᱜᱩᱱ ᱫᱟᱨᱟᱢ᱾ ᱟᱨᱦᱚᱸ ᱫᱚᱲᱦᱟ ᱛᱮ ᱟᱵᱚ ᱥᱚᱸᱜᱮ ᱛᱮᱭ ᱥᱮᱴᱮᱨ ᱟᱠᱟᱱ ᱢᱟᱨᱟᱝ ᱜᱚᱢᱠᱮ ᱠᱨᱤᱥᱱᱟ ᱜᱚᱢᱠᱮ᱾ ᱟᱨ ᱛᱮᱦᱮᱧ ᱫᱚ ᱜᱟᱞᱢᱟᱨᱟᱣᱟ ᱵᱤᱥᱮᱥ ᱠᱟᱨᱛᱮ ᱪᱟᱞᱟᱣᱮᱱ ᱫᱤᱱ ᱡᱮ ᱵᱟᱦᱟ ᱵᱚᱸᱜᱟ ᱦᱩᱭᱱᱟ, ᱵᱟᱦᱟ ᱯᱩᱡᱟᱹ ᱦᱩᱭᱱᱟ, ᱛᱮ ᱟᱭᱢᱟ ᱞᱮᱠᱟᱱ ᱦᱚᱲ ᱠᱚ ᱨᱟᱹᱥᱠᱟᱹᱭᱮᱱᱟ, ᱟᱹᱰᱤ ᱢᱚᱡᱽ ᱛᱮᱠᱚ ᱢᱟᱱᱟᱣ ᱠᱮᱫᱟ ᱵᱟᱦᱟ ᱯᱚᱨᱚᱵᱽ, ᱵᱟᱦᱟ ᱵᱚᱸᱜᱟ ᱟᱹᱰᱤ ᱱᱟᱯᱟᱭ ᱛᱮ᱾ ᱟᱨ ᱥᱚᱸᱜᱮ ᱛᱮ ᱧᱮᱞ ᱧᱟᱢ ᱮᱱᱟ ᱵᱚᱞᱮ ᱟᱵᱚ ᱥᱟᱱᱛᱟᱞ ᱥᱚᱢᱟᱡᱽ ᱨᱮᱱ ᱠᱤᱪᱷᱩ ᱥᱚᱢᱟᱡᱽ ᱨᱮᱱ ᱦᱚᱲ ᱦᱮᱱᱟᱜ ᱠᱚᱣᱟ, ᱡᱮ ᱵᱚᱞᱮ ᱱᱩᱠᱩ ᱤᱥᱟᱹᱭ ᱵᱚᱭᱦᱟ ᱢᱮᱱᱟᱜ ᱠᱚ, ᱱᱩᱠᱩ ᱟᱠᱚᱣᱟᱜ ᱡᱚ ᱡᱤᱥᱩ ᱡᱟᱦᱮᱨ ᱢᱮᱱ ᱛᱮᱠᱚ ᱞᱟᱹᱭ ᱡᱚᱝᱟᱜ ᱠᱟᱱᱟ, ᱵᱚᱞᱮ ᱱᱤᱭᱟᱹ ᱫᱚ ᱟᱞᱮ ᱡᱤᱥᱩ ᱡᱟᱦᱮᱨ ᱠᱟᱱ ᱛᱟᱞᱮᱭᱟ᱾ ᱟᱨ ᱱᱤᱭᱟᱹ ᱜᱮ ᱟᱹᱞᱤᱧ ᱞᱤᱧ ᱜᱟᱞᱢᱟᱨᱟᱣᱟ, ᱡᱤᱥᱩ ᱡᱟᱦᱮᱨ ᱱᱩᱠᱩᱣᱟᱜ ᱛᱤᱱ ᱠᱷᱚᱡ ᱦᱮᱡ ᱟᱠᱟᱱ ᱛᱟᱠᱚᱣᱟ ᱟᱨ ᱛᱤᱱᱟᱹᱜ ᱫᱤᱱ ᱠᱷᱚᱡ ᱵᱟᱝ, ᱟᱨ ᱱᱤᱭᱟᱹ ᱵᱩᱡᱷᱟᱹᱣ ᱧᱟᱢᱟ᱾ ᱟᱨ ᱵᱚᱞᱮ ᱱᱩᱠᱩ ᱠᱚᱣᱟᱜ ᱦᱚᱸ ᱡᱟᱦᱮᱨ ᱛᱷᱟᱱ ᱢᱮᱱᱟᱜ ᱛᱟᱠᱚᱣᱟ ᱥᱮ ᱡᱤᱥᱩ ᱡᱟᱦᱮᱨ ᱢᱮᱱᱟᱜ ᱛᱟᱠᱚᱣᱟ, ᱱᱤᱭᱟᱹ ᱵᱟᱨᱮ ᱛᱮᱜᱮ ᱜᱟᱞᱢᱟᱨᱟᱣᱟ ᱯᱩᱨᱟᱹ ᱰᱤᱴᱮᱞ ᱛᱮ᱾ ᱟᱨ ᱵᱟᱰᱟᱭ ᱜᱮᱭᱟ ᱯᱮ, ᱥᱚᱸᱜᱮ ᱛᱮ ᱢᱮᱱᱟᱭᱟ ᱠᱨᱤᱥᱱᱟ ᱦᱟᱸᱥᱫᱟ ᱜᱚᱢᱠᱮ᱾ ᱢᱟᱨᱟᱝ ᱨᱮ ᱜᱚᱢᱠᱮ ᱟᱨᱦᱚᱸ ᱱᱤᱭᱟᱹ ᱥᱟᱹᱜᱩᱱ ᱡᱚᱦᱟᱨ᱾ ᱡᱚᱦᱟᱨ, ᱡᱚᱦᱟᱨ᱾ ᱟᱨ ᱡᱟᱦᱟᱸ ᱛᱮᱦᱮᱧ ᱟᱹᱵᱤᱱ ᱡᱟᱦᱟᱸ ᱠᱩᱠᱞᱤ ᱱᱚᱣᱟ ᱵᱤᱱ ᱟᱹᱜᱩᱭᱮᱫᱟ, ᱡᱮ ᱛᱮᱦᱮᱧ ᱱᱚᱜᱼᱚᱭ ᱱᱟᱝ ᱱᱚᱣᱟ ᱥᱤᱨ ᱫᱤᱥᱚᱢ ᱠᱚ ᱢᱮᱱᱟ ᱥᱟᱱᱛᱟᱞ ᱯᱟᱨᱜᱟᱱᱟ ᱨᱮ, ᱦᱮᱸ, ᱢᱟᱱᱮ ᱱᱩᱠᱩ ᱥᱟᱱᱛᱟᱲ ᱜᱟᱛᱟᱠ ᱨᱮᱱ ᱜᱮ ᱡᱟᱦᱟᱸᱭ ᱠᱚ ᱱᱩᱠᱩ ᱤᱥᱟᱭ ᱫᱷᱚᱨᱚᱢ ᱠᱚ ᱟᱯᱱᱟᱨ ᱟᱠᱟᱫᱟ, ᱱᱩᱠᱩ ᱠᱚ ᱦᱚᱛᱮᱛᱮ ᱡᱟᱦᱮᱨ ᱨᱮ, ᱡᱟᱦᱟᱸ ᱡᱮ ᱡᱤᱥᱩ ᱡᱟᱦᱮᱨ ᱨᱮ ᱟᱠᱚ ᱱᱚᱣᱟ ᱤᱥᱴᱟᱨ ᱠᱚ ᱢᱟᱱᱟᱣ ᱠᱮᱫᱟ, ᱱᱚᱣᱟ ᱨᱮᱱᱟᱜ ᱤᱫᱤ ᱠᱟᱛᱮ ᱟᱹᱞᱤᱧᱟᱜ ᱫᱚ ᱱᱚᱣᱟ ᱫᱚ ᱟᱹᱰᱤ, ᱢᱟᱱᱮ, ᱟᱹᱰᱤ ᱵᱟᱹᱲᱤᱡ ᱦᱩᱭ ᱟᱠᱟᱱᱟ, ᱱᱚᱣᱟ ᱞᱤᱧ ᱢᱮᱱᱟ᱾ ᱪᱮᱫᱟᱜ ᱥᱮ ᱡᱤᱥᱩᱣᱟᱜ ᱪᱟᱦᱮ ᱵᱟᱭᱵᱮᱞ ᱨᱮ ᱱᱚᱝᱠᱟ ᱚᱠᱟ ᱨᱮᱦᱚᱸ ᱵᱟᱭ ᱚᱞ ᱟᱠᱟᱱᱟ ᱡᱮ ᱡᱤᱥᱩ ᱫᱚ ᱱᱩᱭ ᱫᱚ ᱯᱨᱟᱠᱨᱤᱛᱤᱠ ᱯᱩᱡᱟᱹ ᱢᱟᱱᱟᱣ ᱵᱟᱛᱟᱣ ᱦᱚᱲ ᱠᱟᱱᱟᱭ ᱢᱮᱱᱛᱮ, ᱚᱱᱠᱟᱱᱟᱜ ᱫᱚ ᱵᱟᱭ ᱚᱞ ᱟᱠᱟᱫᱟ᱾ ᱯᱨᱟᱠᱨᱤᱛᱤ ᱢᱟᱱᱟᱣ ᱨᱮᱱᱟᱜ ᱪᱮ ᱵᱟᱛᱟᱣ ᱨᱮᱱᱟᱜ ᱱᱚᱣᱟ ᱠᱟᱛᱷᱟ ᱫᱚ ᱵᱟᱭ ᱨᱚᱲ ᱟᱠᱟᱫᱟ᱾ ᱯᱨᱟᱠᱨᱤᱛᱤ ᱫᱚ ᱠᱮᱵᱚᱞ ᱡᱟᱦᱟᱸᱭ ᱦᱚᱲ, ᱡᱟᱦᱟᱸᱭ ᱢᱩᱨᱛᱤ, ᱡᱟᱦᱟᱸᱭ ᱵᱮᱱᱟᱣ ᱵᱚᱸᱜᱟ ᱠᱚ ᱵᱟᱝ ᱠᱚ ᱢᱟᱱᱟᱣ ᱵᱟᱛᱟᱣ ᱠᱚᱣᱟ, ᱩᱱᱠᱩ ᱠᱚᱣᱟᱜ ᱵᱚᱸᱜᱟ ᱵᱩᱨᱩ ᱠᱟᱱᱟ ᱱᱚᱣᱟ ᱫᱚ, ᱡᱟᱦᱮᱨ ᱨᱮ ᱵᱚᱸᱜᱟ᱾ ᱞᱮᱠᱤᱱ ᱛᱮᱦᱮᱧ ᱡᱩᱫᱤ ᱤᱥᱟᱹᱭ ᱠᱚ, ᱪᱟᱦᱮ ᱡᱤᱥᱩ ᱠᱚ, ᱡᱤᱥᱩ ᱢᱟᱱᱟᱣ ᱦᱚᱲ ᱠᱚ ᱡᱩᱫᱤ ᱡᱟᱦᱮᱨ ᱨᱮ ᱤᱥᱴᱟᱨ ᱠᱚ ᱢᱟᱱᱟᱣ ᱮᱫᱟ, ᱱᱚᱣᱟ ᱫᱚ ᱟᱹᱰᱤ ᱛᱮᱫ ᱵᱷᱩᱞ ᱦᱩᱭᱩᱜ ᱠᱟᱱᱟ᱾ ᱟᱨ ᱱᱚᱣᱟ ᱫᱚ ᱢᱤᱫᱴᱤᱡ ᱟᱹᱰᱤ ᱥᱟᱡᱤᱥ, ᱟᱹᱰᱤ ᱢᱟᱨᱟᱝ ᱥᱟᱡᱤᱥ ᱠᱟᱱᱟ᱾ ᱵᱟᱠᱚ ᱢᱮᱱᱟ, ᱟᱹᱰᱤ ᱜᱟᱦᱨᱤ ᱥᱟᱡᱤᱥ ᱠᱟᱱᱟ, ᱵᱚᱦᱩᱛ ᱠᱷᱟᱛᱟᱨᱱᱟᱠ ᱥᱟᱡᱤᱥ ᱠᱟᱱᱟ᱾ ᱡᱮ ᱡᱟᱦᱟᱸᱭ ᱜᱮ ᱯᱨᱟᱠᱨᱤᱛᱤᱠ ᱦᱚᱲ ᱢᱮᱱᱟᱭᱟ, ᱱᱩᱠᱩ ᱠᱮ ᱱᱤᱡᱮᱨᱟᱜ ᱫᱷᱚᱨᱚᱢ ᱠᱷᱚᱱ ᱰᱟᱭᱞᱩᱴ ᱨᱮᱱᱟᱜ ᱢᱤᱫᱴᱤᱡ ᱫᱚ, ᱯᱨᱚᱛᱷᱚᱢ ᱫᱚ ᱱᱚᱣᱟ ᱫᱚ ᱢᱤᱫᱴᱤᱡ ᱤᱭᱟᱹ ᱠᱟᱱᱟ, ᱢᱤᱫᱴᱤᱡ ᱩᱫᱮᱥᱥᱚ ᱠᱟᱱᱟ᱾ ᱫᱚᱥᱟᱨ ᱩᱫᱮᱥᱥᱚ ᱱᱚᱣᱟ ᱠᱟᱱᱟ ᱡᱮ ᱵᱷᱟᱨᱚᱛ ᱨᱮ ᱡᱟᱦᱟᱸᱭ ᱜᱮ ᱟᱠᱚᱣᱟᱜ ᱚᱨᱤᱡᱤᱱᱟᱞᱤᱴᱤ ᱢᱮᱱᱟᱜᱼᱟ ᱴᱨᱟᱭᱤᱵᱥᱟᱜ, ᱵᱷᱟᱨᱚᱛ ᱨᱮᱫᱚ ᱟᱹᱫᱤᱵᱟᱹᱥᱤ ᱫᱚ ᱴᱨᱟᱭᱤᱵᱥ ᱫᱚ ᱢᱮᱱ ᱞᱮᱠᱷᱟᱱ ᱫᱚ ᱡᱟᱦᱟᱸᱭ ᱯᱨᱚᱠᱨᱤᱛᱤᱵᱟᱫᱤ ᱠᱟᱱᱟᱭ, ᱩᱱᱤᱜᱮ ᱱᱟᱦᱟᱜ ᱚᱨᱤᱡᱤᱱᱟᱞᱤᱴᱤ ᱟᱨ ᱟᱵᱚᱨᱡᱤᱱ ᱫᱚᱠᱚ ᱢᱮᱛᱟᱭᱟ᱾ ᱟᱫᱚ ᱱᱩᱠᱩ ᱫᱚ ᱟᱠᱚᱣᱟᱜ ᱟᱵᱚᱨᱡᱤᱱ ᱫᱚ ᱚᱱᱟ ᱡᱟᱦᱟᱸ ᱡᱮ ᱢᱤᱫᱴᱤᱡ ᱟᱭᱰᱮᱱᱴᱤᱴᱤ, ᱚᱱᱟ ᱫᱚᱠᱚ ᱟᱫ ᱟᱠᱟᱜᱼᱟ᱾ ᱟᱨ ᱚᱱᱟ ᱟᱫ ᱟᱠᱟᱫ ᱠᱷᱟᱹᱛᱤᱨ ᱛᱮ ᱱᱩᱠᱩ ᱫᱚ ᱪᱮᱫ ᱠᱚ ᱪᱮᱠᱟᱭᱮᱜᱼᱟ? ᱟᱵᱚ ᱦᱚᱸᱠᱚ ᱪᱟᱵᱟ ᱵᱚᱱ ᱞᱟᱹᱜᱤᱫ ᱛᱮ ᱱᱚᱣᱟ ᱦᱚᱨ ᱰᱟᱦᱟᱨ ᱨᱮ ᱱᱩᱠᱩ ᱠᱚ ᱟᱵᱚ ᱠᱚ, ᱵᱟᱠᱚ ᱢᱮᱱᱟ, ᱢᱟᱱᱮ ᱠᱚ ᱢᱮᱥᱟᱭᱮᱫ ᱵᱚᱱᱟ, ᱠᱚᱱᱯᱷᱤᱭᱩᱡᱽ ᱮᱫ ᱵᱚᱱᱟ᱾ ᱟᱨ ᱟᱵᱚᱨᱮᱱ ᱱᱚᱝᱠᱟᱭᱮᱱᱟ ᱱᱚᱣᱟ ᱨᱮᱱᱟᱜ ᱯᱨᱚᱵᱞᱮᱢ ᱫᱚ, ᱟᱵᱚᱨᱮᱱ ᱡᱟᱦᱟᱸᱭ ᱜᱮ ᱥᱳᱥᱟᱞ ᱮᱠᱴᱤᱵᱷᱤᱥᱴ ᱢᱮᱱᱟᱜ ᱠᱚᱣᱟ, ᱪᱮ ᱥᱳᱥᱟᱞ ᱦᱮᱰᱢᱮᱱ ᱢᱮᱱᱟᱜ ᱠᱚᱣᱟ, ᱱᱩᱠᱩ ᱱᱚᱣᱟ ᱨᱮᱱᱟᱜ ᱡᱟᱦᱟᱸ ᱢᱤᱫᱴᱤᱡ ᱨᱤᱭᱮᱠᱥᱚᱱ ᱦᱩᱭᱩᱜ ᱫᱚᱨᱠᱟᱨ ᱠᱟᱱᱟ, ᱱᱚᱣᱟ ᱵᱟᱝ ᱠᱚ ᱨᱤᱭᱮᱠᱥᱚᱱ ᱮᱫᱟ᱾ ᱪᱮᱫᱟᱜ ᱥᱮ ᱯᱚᱞᱤᱴᱤᱥᱤᱭᱟᱱ ᱢᱟ ᱩᱱᱤ ᱢᱟ ᱵᱟᱭ ᱵᱤᱨᱳᱫᱟᱭ ᱛᱚ, ᱯᱚᱞᱤᱴᱤᱥᱤᱭᱟᱱ ᱵᱟᱭ ᱵᱤᱨᱳᱫᱟᱭ᱾ ᱛᱚ ᱥᱳᱥᱟᱞ ᱣᱟᱨᱠᱟᱨ ᱡᱟᱦᱟᱸᱭ ᱢᱮᱱᱟᱜ ᱠᱚᱣᱟ, ᱥᱚᱢᱟᱡᱽ ᱞᱟᱹᱜᱤᱫ ᱠᱚ ᱠᱟᱹᱢᱤᱭᱮᱫᱟ, ᱱᱩᱠᱩ ᱦᱚᱸ ᱱᱚᱣᱟ ᱞᱟᱹᱜᱤᱫ ᱵᱟᱝ ᱠᱚ ᱨᱚᱲ ᱮᱫᱟ, ᱵᱟᱝ ᱠᱚ ᱨᱚᱲ ᱞᱮᱫᱟ ᱡᱮ ᱡᱤᱥᱩ ᱡᱟᱦᱮᱨ ᱫᱚ ᱵᱟᱭ ᱦᱩᱭ ᱫᱟᱲᱮᱭᱟᱜᱼᱟ᱾ ᱡᱤᱥᱩ ᱢᱟᱱᱮ ᱜᱮ ᱪᱟᱨᱪ᱾ ᱡᱤᱥᱩ ᱡᱩᱫᱤ ᱟᱢᱮᱢ ᱢᱟᱱᱟᱣᱮ ᱠᱟᱱᱟ, ᱤᱱᱟᱹᱠᱷᱟᱱ ᱪᱟᱨᱪ ᱨᱮᱢ ᱢᱟᱱᱟᱣᱮᱭᱟ, ᱪᱟᱨᱪ ᱨᱮᱢ ᱵᱚᱸᱜᱟ ᱟᱭᱟ, ᱪᱟᱨᱪ ᱨᱮᱢ ᱯᱨᱮᱭᱟ, ᱯᱨᱟᱨᱛᱷᱚᱱᱟᱭᱟ᱾ ᱞᱮᱠᱤᱱ ᱟᱵᱚᱣᱟᱜ ᱢᱟ ᱚᱱᱟ ᱢᱟ ᱵᱟᱹᱱᱩᱜ ᱟᱱᱟᱝ ᱛᱚ, ᱯᱨᱮ ᱢᱟ ᱵᱟᱹᱱᱩᱜ ᱟᱱᱟᱝ ᱛᱚ, ᱪᱮ ᱡᱚᱦᱟᱨ ᱢᱟ ᱵᱟᱹᱱᱩᱜ ᱟᱱᱟᱝ ᱛᱚ, ᱟᱵᱚᱣᱟᱜ ᱢᱟ ᱪᱟᱨᱪ ᱢᱟ ᱵᱟᱹᱱᱩᱜ ᱟᱱᱟᱝ᱾ ᱟᱵᱚ ᱫᱚ ᱡᱟᱦᱮᱨ ᱨᱮᱵᱚᱱ ᱵᱚᱸᱜᱟᱜᱼᱟ᱾ ᱟᱨ ᱡᱟᱦᱮᱨ ᱨᱮ ᱡᱩᱫᱤ ᱟᱵᱚ ᱵᱟᱦᱟ ᱨᱮᱵᱚᱱ ᱵᱚᱸᱜᱟᱜᱼᱟ, ᱵᱟᱦᱟ ᱫᱚ ᱯᱷᱟᱹᱜᱩᱱ ᱵᱚᱸᱜᱟ ᱨᱮ ᱦᱩᱭᱩᱜᱼᱟ᱾ ᱟᱫᱚ ᱟᱠᱚ ᱢᱟ ᱯᱷᱟᱹᱜᱩᱱ ᱢᱩᱞᱩᱜ ᱯᱚᱨᱮ ᱡᱟᱦᱟᱸ ᱡᱮ ᱦᱳᱞᱤ ᱛᱟᱭᱱᱚᱢ ᱤᱥᱴᱟᱨ ᱦᱩᱭ ᱟᱠᱟᱱᱟ, ᱦᱳᱞᱤ ᱯᱚᱨᱮ ᱤᱥᱴᱟᱨ ᱦᱩᱭ ᱟᱠᱟᱱᱟ᱾ ᱛᱚ ᱤᱥᱴᱟᱨ ᱫᱚ ᱦᱳᱞᱤ ᱯᱚᱨᱮ ᱫᱚ ᱡᱟᱦᱮᱨ ᱨᱮᱫᱚ ᱦᱩᱭ ᱜᱮ ᱵᱟᱭ ᱦᱩᱭ ᱫᱟᱲᱮᱭᱟᱜᱼᱟ᱾ ᱟᱫᱚ ᱤᱱᱟᱹ ᱠᱷᱟᱱ ᱱᱚᱣᱟ ᱢᱟᱱᱮ ᱜᱮ ᱦᱩᱭᱩᱜ ᱠᱟᱱᱟ ᱱᱩᱠᱩ ᱱᱟ ᱚᱱᱟ ᱟᱠᱚ ᱤᱥᱴᱟᱨ ᱠᱚ ᱢᱟᱱᱟᱣ ᱞᱮᱫ, ᱱᱟ ᱵᱟᱦᱟ ᱠᱚ ᱢᱟᱱᱟᱣ ᱞᱮᱫ᱾ ᱱᱩᱠᱩ ᱤᱱᱟᱹ ᱠᱷᱟᱱ ᱫᱚ ᱴᱳᱴᱟᱞᱤ ᱵᱟᱠᱚ ᱢᱮᱱᱟ ᱡᱮ ᱟᱵᱚᱨᱮᱱ ᱡᱟᱦᱟᱸ ᱡᱮ ᱟᱹᱫᱤᱢ ᱠᱚ, ᱡᱟᱦᱟᱸ ᱯᱨᱟᱠᱨᱤᱛᱤᱠ ᱯᱩᱡᱟᱨᱤ ᱠᱚ ᱢᱮᱱᱟᱜ ᱠᱚᱣᱟ, ᱟᱥᱚᱞ ᱟᱹᱫᱤᱵᱟᱹᱥᱤ ᱢᱮᱱᱟᱜ ᱠᱚᱣᱟ, ᱱᱩᱠᱩ ᱜᱮ ᱠᱚᱱᱯᱷᱤᱭᱩᱡᱽ ᱞᱟᱹᱜᱤᱫ ᱛᱮ ᱟᱨ ᱱᱚᱣᱟ ᱠᱚ ᱠᱚᱱᱵᱷᱟᱨᱴᱮᱰ ᱞᱟᱹᱜᱤᱫ ᱛᱮ ᱨᱤᱞᱤᱡᱚᱱ ᱠᱷᱚᱱ ᱡᱟᱦᱟᱸ ᱟᱵᱚ ᱡᱮ ᱡᱟᱦᱟᱸ ᱯᱨᱟᱠᱨᱤᱛᱤ ᱟᱵᱚ ᱡᱟᱦᱟᱸ ᱧᱩᱛᱩᱢ ᱫᱚ ᱵᱟᱭ ᱦᱩᱭ ᱫᱟᱲᱮᱭᱟᱜᱼᱟ ᱟᱵᱚᱣᱟᱜ ᱫᱚ, ᱥᱟᱨᱱᱟ ᱫᱚ ᱱᱤᱛᱚᱜ ᱠᱚ ᱧᱩᱛᱩᱢ ᱮᱫᱟ᱾ ᱟᱵᱚᱣᱟᱜ ᱧᱩᱛᱩᱢ ᱫᱚ ᱵᱟᱭ ᱦᱩᱭ ᱫᱟᱲᱮᱭᱟᱜᱼᱟ ᱱᱮᱪᱟᱨ᱾ ᱦᱮᱸ ᱜᱚᱝᱠᱮ, ᱟᱫᱚ ᱱᱮᱪᱟᱨ ᱠᱷᱚᱱ ᱟᱵᱚ ᱠᱚᱱᱵᱷᱟᱨᱴ ᱠᱟᱛᱮ ᱟᱠᱚ ᱟᱨᱴᱤᱯᱷᱤᱥᱤᱭᱟᱞ ᱨᱮᱠᱚ ᱠᱚᱱᱵᱷᱟᱨᱴ ᱮᱫ ᱵᱚᱱᱟ, ᱱᱚᱣᱟ ᱠᱟᱱᱟ ᱢᱮᱱ ᱩᱫᱽᱫᱮᱥᱥᱚ ᱫᱚ᱾ ᱢᱟ ᱢᱮᱱ᱾ ᱵᱤᱞᱠᱩᱞ, ᱵᱤᱞᱠᱩᱞ᱾ ᱟᱨ ᱱᱤᱛᱚᱜ ᱧᱮᱞᱚᱜ ᱠᱟᱱᱟ, ᱟᱹᱛᱩ ᱥᱚᱢᱟᱡᱽ ᱨᱮᱱ ᱦᱚᱲ ᱟᱜᱟᱨ ᱱᱤᱝᱠᱟ ᱠᱚ ᱤᱭᱟᱹ, ᱟᱵᱚ ᱥᱚᱢᱟᱡᱽ ᱛᱟᱞᱟ ᱨᱮ ᱱᱩᱠᱩ ᱤᱥᱟᱹᱭ ᱵᱚᱭᱦᱟ ᱱᱤᱝᱠᱟ ᱠᱚ ᱠᱟᱹᱢᱤᱭᱮᱫᱟ, ᱟᱹᱛᱩ ᱥᱚᱢᱟᱡᱽ ᱨᱮ ᱪᱮᱫᱟᱜ ᱵᱟᱠᱚ ᱨᱟᱹᱜᱤᱜ ᱠᱟᱱᱟ? ᱵᱚᱞᱮ ᱱᱤᱝᱠᱟ ᱡᱤᱥᱩ ᱡᱟᱦᱮᱨ ᱧᱩᱛᱩᱢ ᱛᱮᱠᱚ ᱵᱮᱨᱮᱫ ᱫᱟ ᱟᱠᱚᱣᱟᱜ, ᱪᱮᱫᱟᱜ ᱵᱟᱠᱚ ᱨᱟᱹᱜᱤᱜ ᱠᱟᱱᱟ? ᱪᱮᱫ ᱢᱟᱠᱥᱚᱫ ᱦᱩᱭᱩᱜᱼᱟ ᱱᱩᱠᱩᱣᱟᱜ? ᱨᱟᱹᱜᱤ ᱚᱱᱟ ᱪᱮᱫ ᱜᱮ? ᱫᱮᱠᱷᱚ, ᱚᱱᱟᱜᱮ ᱟᱹᱞᱤᱧ ᱞᱤᱧ ᱢᱮᱱ ᱮᱫᱟ, ᱟᱵᱚ ᱦᱚᱲ ᱫᱚ ᱟᱹᱰᱤ ᱱᱤᱨᱤᱦ ᱦᱚᱲ ᱠᱟᱱᱟ ᱠᱚ, ᱟᱹᱰᱤ ᱱᱤᱨᱚᱲ ᱦᱚᱲ ᱠᱟᱱᱟ ᱠᱚ᱾ ᱟᱵᱚᱨᱮᱱ ᱢᱟᱹᱡᱷᱤ ᱠᱚ, ᱢᱟᱯᱟᱡᱤ ᱠᱚ, ᱪᱟᱦᱮ ᱯᱟᱨᱜᱟᱱᱟ ᱠᱚ, ᱟᱵᱚᱨᱮᱱ ᱫᱚ ᱱᱩᱠᱩ ᱫᱚ ᱱᱚᱣᱟ ᱠᱚ ᱵᱟᱲᱟᱭ ᱜᱮ ᱵᱟᱠᱚ ᱵᱟᱲᱟᱭᱟ ᱡᱮ ᱱᱚᱣᱟ ᱛᱮ ᱟᱵᱚ ᱠᱚ ᱠᱚᱱᱵᱷᱟᱨᱴ ᱮᱫ ᱵᱚᱱᱟ᱾ ᱨᱤᱞᱤᱡᱤᱭᱟᱥ ᱠᱚᱱᱵᱷᱟᱨᱴᱮᱰ ᱱᱚᱣᱟ ᱫᱚᱠᱚ ᱢᱮᱱᱟ, ᱨᱤᱞᱤᱡᱤᱭᱟᱥ ᱠᱚᱱᱵᱷᱟᱨᱴᱮᱰ ᱠᱚ ᱢᱮᱱᱟ᱾ ᱢᱟᱱᱮ ᱫᱷᱟᱨᱢᱤᱠ ᱨᱩᱯ ᱛᱮ ᱟᱵᱚ ᱠᱚ ᱠᱚᱱᱵᱷᱟᱨᱴ ᱮᱫ ᱵᱚᱱᱟ, ᱟᱵᱚ ᱠᱚ ᱡᱩᱫᱟᱭᱮᱫ ᱵᱚᱱᱟ, ᱥᱟᱦᱟᱭᱮᱫ ᱵᱚᱱᱟ ᱠᱚ᱾ ᱟᱨ ᱟᱵᱚᱨᱮᱱ ᱱᱩᱠᱩ ᱡᱟᱦᱟᱸ ᱡᱮ ᱢᱟᱹᱡᱷᱤ ᱠᱚ ᱢᱟᱯᱟᱡᱤ ᱠᱚ ᱢᱮᱱᱟᱜ ᱠᱚᱣᱟ, ᱥᱳᱥᱟᱞ ᱮᱠᱴᱤᱵᱷᱤᱥᱴ ᱠᱚ ᱢᱮᱱᱟᱜ ᱠᱚᱣᱟ, ᱥᱚᱢᱟᱡᱽ ᱨᱮᱱ ᱚᱞ ᱯᱟᱲᱦᱟᱣ ᱥᱤᱠᱷᱱᱟᱹᱛ ᱦᱚᱲ ᱢᱮᱱᱟᱜ ᱠᱚᱣᱟ, ᱱᱩᱠᱩ ᱱᱚᱣᱟ ᱨᱮᱱᱟᱜ ᱵᱟᱠᱚ ᱨᱤᱭᱮᱠᱥᱚᱱ ᱫᱟᱲᱮᱭᱟᱜ ᱠᱟᱱᱟ᱾ ᱠᱟᱨᱚᱱ ᱦᱩᱭᱩᱜ ᱠᱟᱱᱟ ᱡᱮ ᱩᱱᱤᱭᱟᱜ ᱡᱟᱱᱠᱟᱨᱤ ᱛᱟᱭ ᱚᱵᱷᱟᱵᱽ ᱢᱮᱱᱟᱜᱼᱟ, ᱡᱟᱱᱠᱟᱨᱤ ᱜᱮ ᱵᱟᱹᱱᱩᱜ ᱛᱟᱭᱟ ᱡᱮ ᱤᱧ ᱡᱮ ᱱᱚᱜᱼᱚᱭ ᱛᱮᱦᱮᱧ ᱤᱧᱮ ᱠᱚᱱᱵᱷᱟᱨᱴ ᱤᱧ ᱠᱟᱱᱟᱭ, ᱛᱮᱦᱮᱧ ᱡᱩᱫᱤ ᱦᱩᱱᱟᱹᱝ ᱱᱚᱣᱟ ᱡᱤᱱᱤᱥ ᱠᱚ ᱵᱟᱲᱟᱭ ᱠᱮᱭᱟ, ᱤᱱᱟᱹᱠᱷᱟᱱ ᱦᱤᱱᱫᱩ ᱠᱚᱠᱚ ᱵᱤᱨᱳᱫᱷ ᱠᱮᱭᱟ ᱦᱩᱱᱟᱹᱝ, कि आदिवासियों को ᱮᱠᱟᱞ, ᱮᱠᱟᱞ᱾ धार्मिक रूप से परिवर्तन कर रहे हैं, उन्हें धार्मिक रूप से उन्हें परिवर्तन किया जा रहा है, ᱚᱱᱠᱟ ᱠᱚ ᱢᱮᱱ ᱠᱮᱭᱟ ᱦᱩᱱᱟᱹᱝ, ᱡᱟᱵᱨᱟᱱ ᱯᱚᱨᱤᱵᱚᱨᱛᱚᱱ ᱠᱟᱛᱮ ᱦᱩᱱᱟᱹᱝ ᱠᱮᱥ ᱠᱚ ᱵᱮᱱᱟᱣ ᱠᱮᱭᱟ᱾ ᱞᱮᱠᱤᱱ ᱛᱮᱦᱮᱧ ᱫᱚ ᱟᱵᱚ ᱫᱚ ᱱᱚᱣᱟ ᱨᱮ ᱟᱵᱚᱨᱮᱱ ᱢᱟᱹᱡᱷᱤ ᱠᱚ ᱢᱟᱯᱟᱡᱤ ᱠᱚ ᱱᱚᱣᱟ ᱟᱹᱠᱤᱞ ᱜᱮᱭᱟᱱ ᱵᱟᱹᱱᱩᱜ ᱟᱱᱟᱝ ᱛᱚ, ᱟᱵᱚᱨᱮᱱ ᱢᱟᱹᱡᱷᱤ ᱢᱟᱯᱟᱡᱤ ᱠᱚᱣᱟᱜ ᱟᱹᱠᱤᱞ ᱜᱮᱭᱟᱱ ᱵᱟᱹᱱᱩᱜ ᱟᱱᱟᱝ, ᱤᱱᱟᱹᱠᱷᱟᱱ ᱠᱮᱥ ᱟᱭ ᱚᱠᱚᱭ? ᱵᱟᱝ ᱠᱚ ᱠᱮᱥ ᱞᱮᱫᱟ᱾ ᱟᱨ ᱛᱮᱦᱮᱧ ᱱᱩᱱ ᱢᱟᱨᱟᱝ ᱵᱟᱠᱚ ᱢᱮᱱᱟ ᱚᱯᱢᱟᱱ ᱦᱩᱭᱮᱱᱟ, ᱫᱷᱟᱨᱢᱤᱠ ᱚᱯᱢᱟᱱ ᱢᱟ ᱦᱩᱭᱮᱱᱟ, ᱥᱟᱢᱟᱡᱤᱠ ᱚᱯᱢᱟᱱ ᱦᱩᱭᱮᱱᱟ᱾ ᱟᱫᱚ ᱱᱚᱝᱠᱟᱱᱟᱜ ᱚᱯᱢᱟᱱ ᱨᱮ ᱤᱱᱟᱹᱠᱷᱟᱱ ᱟᱹᱵᱤᱱ ᱪᱮᱫ ᱵᱤᱱ ᱢᱮᱱᱟ? ᱟᱯᱱᱟᱨ ᱞᱮᱠᱟᱱ ᱥᱟᱫᱷᱟᱨᱚᱱ ᱦᱚᱲ, ᱟᱹᱞᱤᱧ ᱥᱳᱥᱟᱞ ᱮᱠᱴᱤᱵᱷᱤᱥᱴ ᱠᱟᱱᱟᱞᱤᱧ, ᱟᱹᱞᱤᱧ ᱞᱤᱧ ᱵᱤᱨᱳᱫᱷ ᱮᱫᱟ᱾ ᱛᱮᱦᱮᱧ ᱱᱚᱣᱟ ᱡᱤᱱᱤᱥ ᱦᱩᱱᱟᱹᱝ ᱯᱟᱨᱜᱟᱱᱟ ᱠᱚᱠᱚ ᱵᱤᱨᱳᱫᱷ ᱠᱮᱫᱟ ᱦᱩᱱᱟᱹᱝ ᱤᱥᱟᱭ ᱠᱚᱣᱟᱜ ᱵᱤᱨᱳᱫᱷ ᱨᱮ, ᱞᱮᱠᱤᱱ ᱱᱚᱣᱟ ᱢᱤᱫᱴᱤᱡ ᱥᱟᱡᱤᱥ ᱠᱟᱱᱟ᱾ ᱱᱚᱣᱟ ᱫᱚ RSS ᱟᱜ ᱢᱤᱫᱴᱤᱡ ᱥᱟᱡᱤᱥ ᱠᱟᱱᱟ᱾ ᱛᱮᱦᱮᱧ ᱱᱚᱣᱟ ᱟᱞᱚᱵᱚᱱ ᱩᱭᱦᱟᱹᱨ ᱢᱟ ᱡᱮ ᱦᱤᱱᱫᱩ ᱫᱷᱚᱨᱚᱢ ᱨᱤᱱ, ᱪᱟᱦᱮ BJP ᱨᱤᱱ, ᱪᱟᱦᱮ ᱱᱩᱠᱩ ᱢᱟᱱᱩᱣᱟᱫ ᱠᱚᱜᱮ RSS ᱠᱟᱱᱟ ᱠᱚ, ᱚᱱᱠᱟᱱ ᱠᱟᱛᱷᱟ ᱫᱚ ᱵᱟᱝ ᱠᱟᱱᱟ᱾ ᱱᱩᱠᱩ ᱤᱥᱟᱭ ᱦᱚᱸ ᱢᱟᱱᱩᱣᱟᱫᱤ ᱠᱟᱱᱟ ᱠᱚ, ᱤᱥᱟᱭ ᱦᱚᱸ RSS guideline ᱛᱮᱠᱚ ᱪᱟᱞᱟᱜᱼᱟ ᱢᱮᱱᱛᱮ ᱟᱹᱞᱤᱧ ᱫᱚ ᱯᱩᱨᱟᱹ ᱯᱟᱠᱠᱟ ᱞᱤᱧ ᱵᱟᱲᱟᱭᱟ᱾ ᱟᱹᱞᱤᱧ ᱫᱚ ᱯᱩᱨᱟᱹ ᱯᱟᱠᱠᱟ ᱱᱚᱣᱟ ᱥᱤᱭᱳᱨ ᱜᱮᱭᱟ, ᱤᱱᱥᱤᱭᱳᱨ ᱜᱮᱭᱟ ᱡᱮ ᱤᱥᱟᱭ ᱠᱚᱦᱚᱸ RSS ᱨᱮᱱᱟᱜ ᱜᱟᱭᱤᱰᱞᱟᱭᱤᱱ ᱛᱮᱠᱚ ᱜᱟᱭᱤᱰᱚᱜᱼᱟ ᱢᱮᱱᱛᱮ, ᱱᱚᱣᱟ ᱫᱚ ᱠᱚᱱᱯᱷᱟᱨᱢ᱾ ᱞᱮᱠᱤᱱ ᱟᱵᱚᱨᱮᱱ ᱡᱟᱦᱟᱸᱭ ᱡᱮ ᱥᱳᱥᱟᱞ ᱮᱠᱴᱤᱵᱷᱤᱥᱴ ᱢᱮᱱᱟᱜ ᱠᱚᱣᱟ, ᱯᱟᱨᱜᱟᱱᱟ ᱢᱮᱱᱟᱜ ᱠᱚᱣᱟ, ᱢᱟᱹᱡᱷᱤ ᱠᱚ ᱢᱮᱱᱟᱜ ᱠᱚᱣᱟ, ᱢᱟᱯᱟᱡᱤ ᱠᱚ ᱢᱮᱱᱟᱜ ᱠᱚᱣᱟ, ᱱᱩᱠᱩ ᱱᱚᱣᱟ ᱡᱤᱱᱤᱥ ᱵᱟᱝ ᱠᱚ ᱵᱟᱲᱟᱭ ᱠᱷᱟᱹᱛᱤᱨ ᱛᱮ ᱛᱮᱦᱮᱧ ᱦᱟᱹᱨᱤᱡ ᱱᱩᱠᱩ ᱟᱹᱵᱤᱱ ᱤᱥᱟᱭ ᱠᱚᱣᱟᱜ ᱡᱟᱦᱟᱸ ᱱᱚᱜᱼᱚ ᱱᱚᱣᱟ ᱮᱠᱴᱤᱵᱷᱤᱴᱤ ᱠᱚ ᱵᱟᱝ ᱠᱚ ᱵᱤᱨᱳᱫᱷ ᱮᱫᱟ᱾ ᱟᱯᱮ ᱫᱚ ᱵᱤᱥᱮᱥ ᱠᱟᱛᱮ ᱫᱩᱢᱠᱟ ᱥᱟᱱᱛᱟᱞ ᱯᱟᱨᱜᱟᱱᱟ ᱨᱮ ᱵᱟᱭ ᱵᱤᱨᱳᱫᱷᱚᱜ ᱠᱟᱱᱟ᱾ ᱟᱞᱮ ᱱᱚᱣᱟ ᱫᱤᱠ ᱨᱮᱫᱚ ᱵᱟᱭ ᱦᱩᱭᱩᱜᱼᱟ᱾ ᱡᱟᱦᱮᱨ ᱨᱮᱫᱚ ᱠᱮᱵᱚᱞ ᱱᱟᱭᱠᱮ ᱵᱚᱸᱜᱟᱭᱟᱭ᱾ ᱤᱥᱟᱭ ᱨᱤᱱᱤᱡ ᱡᱟᱦᱟᱸᱭ ᱩᱱᱤ ᱯᱟᱫᱽᱨᱤ ᱟᱨ ᱯᱷᱟᱫᱟᱨ ᱫᱚ ᱵᱟᱭ ᱵᱚᱸᱜᱟ ᱫᱟᱲᱮᱭᱟᱜᱼᱟ᱾ ᱤᱥᱟᱭ ᱨᱤᱱᱤᱡ ᱯᱟᱫᱽᱨᱤ ᱟᱨ ᱯᱷᱟᱫᱟᱨ ᱫᱚ ᱪᱟᱨᱪ ᱨᱮ ᱵᱚᱸᱜᱟᱭᱟᱭ, ᱩᱱᱤ ᱚᱸᱰᱮ ᱵᱟᱭᱵᱤᱞ ᱚᱪᱚᱜ ᱠᱟᱛᱮ ᱡᱟᱦᱟᱸ ᱜᱮ ᱟᱡ ᱮ ᱯᱟᱴ ᱮ ᱯᱟᱲᱦᱟᱣ ᱠᱚᱣᱟ᱾ ᱱᱚᱣᱟ ᱜᱮ ᱢᱤᱫᱴᱤᱡ ᱥᱤᱥᱴᱮᱢ ᱢᱮᱱᱟᱜᱼᱟ᱾ ᱟᱹᱞᱤᱧ ᱵᱟᱹᱞᱤᱧ ᱵᱤᱨᱳᱫᱷ ᱮᱫᱟ ᱡᱮ ᱟᱢ ᱤᱥᱟᱭᱚᱜ ᱠᱟᱱᱟᱢ, ᱟᱢ ᱤᱥᱟᱭ ᱨᱮᱱᱟᱜ ᱟᱢ ᱯᱟᱞᱚᱱ ᱢᱮ, ᱞᱮᱠᱤᱱ ᱟᱢ ᱫᱷᱚᱨᱚᱢ ᱨᱮᱱᱟᱜ ᱡᱩᱫᱤ ᱟᱢ ᱱᱚᱣᱟᱢ ᱠᱟᱹᱢᱤᱭᱮᱫᱟ, ᱟᱢ ᱡᱩᱫᱤ ᱵᱟᱦᱟ ᱨᱮᱱᱟᱜ ᱵᱟᱦᱟ ᱨᱮᱱᱟᱜ ᱠᱚᱢᱯᱮᱭᱟᱨᱮᱵᱚᱞ ᱴᱩ ᱵᱟᱦᱟ, ᱤᱥᱴᱟᱨ ᱥᱟᱶ ᱟᱢ ᱠᱚᱢᱯᱮᱭᱟᱨᱟᱢ, ᱱᱚᱣᱟ ᱫᱮᱴ is ᱨᱚᱝ᱾ ᱱᱚᱣᱟ ᱫᱚ ᱢᱤᱫᱴᱤᱡ ᱜᱟᱞᱟᱛ ᱠᱟᱱᱟ᱾ ᱟᱫᱚ ᱜᱚᱢᱠᱮ, ᱱᱚᱣᱟ ᱧᱮᱞᱚᱜ ᱡᱤᱱᱤᱥ ᱠᱟᱱᱟ, ᱪᱷᱟᱹᱛᱤᱠᱟᱜ ᱧᱮᱞᱚᱜ ᱠᱟᱱᱟ, ᱪᱷᱟᱹᱛᱤᱠᱟᱜ ᱫᱤᱠᱩ ᱠᱚ ᱦᱩᱭᱱᱟ, ᱩᱱᱠᱩᱣᱟᱜ ᱩᱯᱚᱨ ᱡᱟᱦᱟᱸ ᱫᱷᱚᱨᱚᱢ ᱯᱚᱨᱤᱵᱚᱨᱛᱚᱱ ᱦᱩᱭᱩᱜ ᱠᱟᱱᱟ, ᱡᱮ ᱟᱛᱳ ᱨᱮᱱ ᱦᱚᱲ ᱜᱮᱠᱚ ᱮᱥᱮᱫ ᱠᱚᱣᱟ, "ᱪᱮᱫᱟᱜ ᱱᱚᱰᱮ ᱫᱷᱚᱨᱚᱢ ᱯᱚᱨᱤᱵᱚᱨᱛᱚᱱ ᱦᱮᱡ ᱟᱠᱟᱱᱟ ᱟᱢ?" ᱩᱱᱠᱩ ᱠᱚ ᱞᱟᱜᱟ ᱠᱚᱣᱟ ᱴᱷᱮᱸᱜᱟ ᱠᱚ ᱞᱟᱹᱭᱛᱮ᱾ ᱟᱵᱚ ᱥᱚᱢᱟᱡᱽ ᱨᱮ ᱚᱱᱠᱟ ᱵᱟᱝ ᱧᱮᱞ ᱧᱟᱢᱚᱜ ᱠᱟᱱᱟ, ᱵᱚᱞᱮ ᱟᱢ ᱪᱮᱫᱟᱜ ᱱᱚᱰᱮ ᱟᱞᱮ ᱥᱚᱢᱟᱡᱽ ᱨᱮ ᱵᱚᱞᱮ ᱵᱟᱹᱲᱤᱡ ᱠᱚ ᱞᱟᱹᱜᱤᱫ ᱮᱢ ᱦᱮᱡ ᱟᱠᱟᱱᱟ? ᱴᱷᱮᱸᱜᱟ ᱞᱟᱹᱭ ᱫᱚ ᱵᱟᱠᱚ ᱞᱟᱜᱟ ᱠᱚᱣᱟ᱾ ᱫᱤᱠᱩᱢ ᱧᱮᱞ ᱠᱚᱣᱟ, ᱫᱤᱠᱩ ᱥᱚᱢᱟᱡᱽ ᱨᱮ ᱡᱟᱦᱟᱸ ᱚᱱᱟ ᱟᱛᱳ ᱨᱮ ᱪᱟᱞᱟᱣ ᱫᱷᱚᱨᱚᱢ ᱯᱚᱨᱤᱵᱚᱨᱛᱚᱱᱤ, ᱩᱱᱤ ᱴᱷᱮᱸᱜᱟ ᱞᱟᱹᱭᱛᱮ ᱞᱟᱜᱟᱭᱮᱭᱟ᱾ ᱟᱵᱚ ᱥᱚᱢᱟᱡᱽ ᱨᱮ ᱚᱱᱠᱟ ᱵᱟᱝ ᱧᱮᱞ ᱧᱟᱢᱚᱜᱼᱟ᱾ ᱪᱮᱫ ᱠᱟ ᱨᱤᱡᱮᱱ ᱠᱟᱱᱟ? ᱚᱱᱟ ᱫᱚ ᱮᱣᱟᱨᱱᱮᱥ, ᱡᱟᱜᱽᱨᱩᱠᱛᱟ᱾ ᱟᱵᱚ ᱥᱚᱢᱟᱡᱽ ᱨᱮ ᱮᱣᱟᱨᱱᱮᱥ ᱵᱟᱹᱱᱩᱜ ᱟᱱᱟᱝ᱾ ᱟᱹᱞᱤᱧ ᱚᱱᱟ ᱛᱮᱞᱤᱧ ᱢᱮᱛᱟ ᱠᱚᱣᱟ, ᱟᱵᱚ ᱥᱚᱢᱟᱡᱽ ᱨᱮ ᱡᱟᱦᱟᱸᱭ ᱜᱮ IAS ᱵᱮᱱᱟᱣ ᱟᱠᱟᱱ, JPS ᱮ ᱵᱮᱱᱟᱣ ᱟᱠᱟᱱ, ᱯᱟᱵᱽᱞᱤᱠ ᱮᱰᱢᱤᱱᱤᱥᱴᱨᱮᱥᱚᱱ ᱨᱮ ᱢᱮᱱᱟᱭ, ᱰᱟᱠᱛᱟᱨ, ᱤᱧᱡᱤᱱᱤᱭᱟᱨ ᱢᱮᱱᱟᱭ, ᱵᱮᱝᱠ ᱚᱯᱷᱤᱥᱟᱨ ᱢᱮᱱᱟᱭ, ᱟᱵᱚᱨᱮᱱ ᱦᱚᱲᱟᱜ ᱫᱚ ᱠᱚᱢᱚᱱ ᱥᱮᱱᱥ ᱛᱟᱠᱚ ᱵᱟᱹᱱᱩᱜ ᱟᱱᱟᱝ, ᱮᱣᱟᱨᱱᱮᱥ ᱛᱟᱠᱚ, ᱥᱳᱥᱟᱞ ᱮᱣᱟᱨᱱᱮᱥ ᱵᱟᱹᱱᱩᱜ ᱟᱱᱟᱝ, ᱯᱚᱞᱤᱴᱤᱠᱟᱞ ᱮᱣᱟᱨᱱᱮᱥ ᱵᱟᱹᱱᱩᱜ ᱟᱱᱟᱝ, ᱨᱤᱞᱤᱡᱤᱭᱟᱥ ᱮᱣᱟᱨᱱᱮᱥ ᱵᱟᱹᱱᱩᱜ ᱟᱱᱟᱝ᱾ ᱡᱟᱦᱟᱸ ᱠᱷᱟᱹᱛᱤᱨ ᱛᱮ ᱱᱚᱜᱼᱚᱭ ᱡᱮ ᱨᱤᱞᱤᱡᱤᱭᱟᱥ ᱵᱟᱠᱚ ᱢᱮᱱᱟ, ᱦᱟᱢᱞᱟ, ᱨᱤᱞᱤᱡᱤᱭᱟᱥ ᱦᱟᱢᱞᱟ ᱡᱟᱦᱟᱸ ᱦᱩᱭᱩᱜ ᱠᱟᱱᱟ ᱛᱮᱦᱮᱧ, ᱨᱤᱞᱤᱡᱤᱭᱟᱥ ᱟᱭᱰᱮᱱᱴᱤᱴᱤ ᱨᱮ ᱦᱟᱢᱞᱟ ᱦᱩᱭᱩᱜ ᱠᱟᱱᱟ᱾ ᱱᱚᱣᱟ ᱨᱮᱱᱟᱜ ᱢᱟ ᱦᱩᱱᱟᱹᱝ ᱟᱵᱚᱨᱮᱱ ᱤᱱᱴᱮᱞᱮᱠᱪᱩᱣᱟᱞ ᱠᱞᱟᱥ ᱦᱩᱱᱟᱹᱝ ᱱᱚᱣᱟ ᱵᱤᱨᱳᱫᱷ ᱫᱚᱨᱠᱟᱨ ᱛᱟᱦᱮᱸ ᱠᱟᱱᱟ, ᱞᱮᱠᱤᱱ ᱵᱟᱝ ᱠᱚ ᱵᱤᱨᱳᱫᱷ ᱮᱫᱟ᱾ ᱫᱚ ᱪᱮᱫᱟᱜ ᱥᱮ ᱩᱱᱠᱩᱣᱟᱜ ᱚᱱᱟ ᱦᱤᱢᱢᱚᱛ ᱵᱟᱹᱱᱩᱜ ᱟᱱᱟ᱾ ᱠᱚᱞᱡᱟ ᱨᱮ ᱟᱵᱚᱣᱟᱜ ᱫᱷᱚᱨᱚᱢ ᱟᱨ ᱡᱟᱹᱛᱤ ᱤᱫᱤ ᱠᱟᱛᱮᱫ ᱟᱵᱚᱣᱟᱜ, ᱩᱱᱠᱩᱣᱟᱜ ᱚᱱᱟᱨᱮ ᱚᱱᱟ ᱜᱚᱨᱚᱡᱽ ᱵᱟᱹᱱᱩᱜ ᱟᱱᱟᱝ, ᱫᱩᱞᱟᱹᱲ ᱵᱟᱹᱱᱩᱜ ᱟᱱᱟᱝ᱾ ᱜᱚᱨᱚᱡᱽ ᱟᱨ ᱫᱩᱞᱟᱹᱲ ᱵᱟᱹᱱᱩᱜ ᱟᱱ ᱠᱷᱟᱹᱛᱤᱨ ᱛᱮ ᱛᱮᱦᱮᱧ ᱱᱩᱠᱩ ᱫᱚ ᱵᱟᱝ ᱠᱚ ᱵᱤᱨᱳᱫᱷ ᱮᱫᱟ᱾ ᱟᱵᱚᱨᱮᱱ ᱚᱞ ᱯᱟᱲᱦᱟᱣ ᱥᱤᱠᱷᱱᱟᱹᱛ ᱦᱚᱲ ᱠᱚᱢ ᱫᱚ ᱵᱟᱹᱱᱩᱜ ᱠᱚᱣᱟ, ᱤᱠᱩᱵᱮᱞᱮᱱᱴ ᱴᱩ ᱟᱵᱚᱨᱮᱱ ᱡᱟᱦᱟᱸᱭ ᱜᱮ ᱱᱩᱠᱩ ᱤᱥᱟᱹᱭ ᱟᱠᱟᱱᱟ ᱠᱚ, ᱩᱱᱠᱩ ᱛᱩᱞᱱᱟ ᱨᱮ ᱢᱮᱱᱟᱜ ᱠᱚᱣᱟ᱾ ᱞᱮᱠᱤᱱ ᱛᱮᱦᱮᱧ ᱡᱩᱫᱤᱭᱳ ᱱᱩᱠᱩ ᱵᱟᱝ ᱠᱚ ᱵᱤᱨᱳᱫᱷ ᱫᱟᱲᱮᱭᱟᱜ ᱠᱟᱱᱟ, ᱚᱱᱟ ᱨᱮᱱᱟᱜ ᱠᱟᱨᱚᱱ ᱫᱚ ᱦᱩᱭᱩᱜ ᱠᱟᱱᱟ ᱟᱵᱚᱣᱟᱜ ᱚᱱᱟ ᱡᱮ ᱡᱟᱦᱟᱸ ᱮᱣᱟᱨᱱᱮᱥ ᱞᱮᱵᱮᱞ ᱟᱹᱰᱤ ᱛᱮᱫ ᱵᱚᱦᱩᱛ ᱞᱳᱣᱟᱨ ᱞᱮᱵᱮᱞ ᱦᱚᱲ ᱠᱟᱱᱟ ᱵᱚᱱ᱾ ᱠᱚᱢ ᱜᱮ, ᱠᱚᱢ ᱜᱮ ᱵᱚᱦᱩᱛ ᱠᱚᱢ ᱜᱮᱭᱟ᱾ ᱦᱮᱸ, ᱵᱚᱞᱮ ᱯᱚᱞᱤᱴᱤᱠᱟᱞ ᱥᱮᱱᱥ ᱢᱟ ᱵᱟᱹᱱᱩᱜ ᱟᱱ ᱜᱮᱭᱟ᱾ ᱥᱚᱠᱛᱤ ᱠᱚᱢ ᱜᱮ ᱛᱟᱵᱚᱱᱟ᱾ ᱵᱤᱞᱠᱩᱞ᱾ ᱯᱚᱞᱤᱴᱤᱠᱟᱞ ᱥᱮᱱᱥ ᱢᱟ ᱮᱠᱫᱚᱢ ᱡᱤᱨᱳ ᱜᱮᱭᱟ᱾ ᱟᱵᱚᱨᱮᱱ ᱦᱚᱲᱟᱜ, ᱥᱟᱱᱛᱟᱲ ᱜᱟᱛᱟᱠ ᱦᱚᱲᱟᱜ ᱯᱚᱞᱤᱴᱤᱠᱟᱞ ᱥᱮᱱᱥ ᱫᱚ ᱡᱤᱨᱳ ᱜᱮᱭᱟ᱾ ᱵᱟᱝᱠᱷᱟᱱ ᱫᱚ ᱟᱵᱚ ᱡᱩᱫᱤ ᱯᱚᱞᱤᱴᱤᱠᱟᱞ ᱥᱮᱱᱥ ᱛᱟᱦᱮᱸ ᱠᱚᱜ ᱠᱷᱟᱱ ᱫᱚ ᱦᱩᱱᱟᱹᱝ ᱛᱮᱦᱮᱧ ᱡᱷᱟᱲᱠᱷᱚᱸᱰ ᱨᱮᱫᱚ ᱟᱹᱵᱤᱱ ᱞᱟᱹᱭ ᱟᱹᱵᱤᱱ ᱠᱟᱱᱟᱞᱤᱧ, ᱛᱮᱦᱮᱧ 28 ᱨᱤᱡᱟᱨᱵᱷ ᱥᱤᱴ ᱠᱷᱚᱱ ᱦᱚᱸ ᱵᱟᱹᱲᱛᱤ ᱦᱩᱱᱟᱹᱝ, ᱢᱳᱨ ᱫᱮᱱ 35 ᱦᱩᱱᱟᱹᱝ ᱟᱵᱚᱣᱟᱜ ᱦᱤᱡᱩᱜᱼᱟ ᱥᱤᱴ᱾ ᱵᱤᱞᱠᱩᱞ᱾ ᱢᱳᱨ ᱫᱮᱱ 35᱾ ᱚᱱᱟ ᱫᱚ ᱴᱨᱟᱭᱵᱟᱞ, ᱢᱟᱱᱮ ᱟᱵᱚ ᱥᱟᱱᱛᱟᱲ ᱜᱟᱛᱟᱠ ᱠᱚ ᱟᱵᱚ ᱥᱤᱴ ᱵᱚᱱ ᱟᱹᱜᱩ ᱫᱟᱲᱮᱭᱟᱜᱼᱟ᱾ ᱞᱮᱠᱤᱱ ᱪᱮᱫᱟᱜ ᱵᱟᱵᱚᱱ ᱟᱹᱜᱩ ᱫᱟᱲᱮᱭᱟᱜ ᱠᱟᱱᱟ? ᱟᱪᱪᱷᱟ ᱜᱚᱝᱠᱮ᱾ ᱪᱮᱫᱟᱜ ᱥᱮ ᱟᱵᱚᱨᱮᱱ ᱡᱟᱦᱟᱸᱭ ᱫᱚᱠᱚ ᱤᱱᱴᱮᱞᱮᱠᱪᱩᱣᱟᱞ ᱠᱞᱟᱥ ᱠᱚ ᱢᱮᱱᱟ, ᱡᱟᱦᱟᱸᱭ ᱚᱞ ᱯᱟᱲᱦᱟᱣ ᱥᱤᱠᱷᱱᱟᱹᱛ ᱦᱚᱲ, ᱚᱞ ᱯᱟᱲᱦᱟᱣ ᱥᱤᱠᱷᱱᱟᱹᱛ ᱦᱚᱲ ᱫᱚ ᱡᱟᱦᱟᱸᱭ ᱡᱮ ᱰᱟᱠᱛᱟᱨ ᱟᱨ ᱱᱩᱠᱩ ᱤᱧᱡᱤᱱᱤᱭᱟᱨ ᱫᱚ ᱤᱱᱴᱮᱞᱮᱠᱪᱩᱣᱟᱞ ᱫᱚ ᱵᱟᱹᱞᱤᱧ ᱢᱮᱛᱟ ᱠᱚᱣᱟ᱾ ᱡᱟᱦᱟᱸᱭ ᱡᱮ PhD ᱟᱠᱟᱫ, ᱡᱟᱦᱟᱸᱭ ᱯᱨᱚᱯᱷᱮᱥᱚᱨ ᱠᱚ ᱢᱮᱱᱟᱜ ᱠᱚᱣᱟ, ᱱᱩᱠᱩ ᱫᱚ ᱤᱱᱴᱮᱞᱮᱠᱪᱩᱣᱟᱞ ᱨᱮᱠᱚ ᱞᱮᱠᱷᱟᱜᱼᱟ᱾ ᱰᱟᱠᱛᱟᱨ ᱤᱧᱡᱤᱱᱤᱭᱟᱨ ᱫᱚ ᱱᱩᱭ ᱫᱚ ᱯᱨᱚᱯᱷᱮᱥᱚᱱᱟᱞ, ᱱᱩᱭ ᱫᱚ ᱟᱡᱟᱜ ᱞᱟᱡ ᱟᱹᱥᱩᱞ ᱞᱟᱹᱜᱤᱫ ᱩᱱᱤ ᱫᱚᱭ ᱯᱟᱲᱦᱟᱣ ᱟᱠᱟᱫ ᱛᱮ ᱩᱱᱤ ᱫᱚᱭ ᱠᱟᱹᱢᱤᱭᱮᱫᱟ᱾ ᱦᱮᱸ᱾ ᱩᱱᱠᱩᱣᱟᱜ ᱫᱚ ᱨᱟᱡᱽᱱᱤᱛᱤ ᱜᱮᱭᱟᱱ ᱦᱚᱸ ᱵᱟᱹᱱᱩᱜ ᱟᱱᱟ, ᱥᱚᱢᱟᱡᱽ ᱱᱤᱛᱤ ᱜᱮᱭᱟᱱ ᱦᱚᱸ ᱛᱟᱠᱚ ᱵᱟᱹᱱᱩᱜ ᱟᱱᱟ᱾ ᱴᱷᱤᱠ᱾ ᱦᱮᱸ᱾ ᱵᱤᱞᱠᱩᱞ, ᱟᱫᱚ ᱟᱵᱚᱣᱟᱜ ᱟᱹᱰᱤ ᱱᱟᱯᱟᱭ ᱠᱟᱛᱷᱟ ᱵᱮᱱ ᱨᱚᱲ ᱧᱟᱢ ᱠᱮᱫᱟ᱾ ᱛᱮᱦᱮᱧ ᱱᱚᱣᱟ ᱫᱩᱨᱫᱚᱥᱟ ᱦᱩᱭᱩᱜ ᱨᱮᱱᱟᱜ ᱠᱟᱨᱚᱱ ᱫᱚ ᱦᱩᱭᱩᱜ ᱠᱟᱱᱟ, ᱟᱵᱚᱨᱮᱱ ᱡᱟᱦᱟᱸᱭ ᱜᱮ ᱚᱞ ᱯᱟᱲᱦᱟᱣ ᱥᱤᱠᱷᱱᱟᱹᱛ ᱦᱚᱲ, ᱥᱤᱠᱷᱱᱟᱹᱛ ᱫᱚ ᱢᱮᱱ ᱜᱟᱱᱚᱜᱼᱟ, ᱤᱱᱴᱮᱞᱮᱠᱪᱩᱣᱟᱞ ᱫᱚ ᱵᱟᱝ᱾ ᱛᱮᱦᱮᱧ ᱱᱩᱠᱩ ᱥᱤᱠᱷᱱᱟᱹᱛ ᱦᱚᱲ ᱡᱟᱦᱟᱸᱭ ᱜᱮ ᱢᱮᱱᱟᱜ ᱠᱚᱣᱟ, ᱱᱚᱣᱟ ᱤᱫᱤ ᱠᱟᱛᱮᱱ ᱥᱚᱢᱟᱡᱽ ᱨᱮ ᱫᱩᱯᱲᱩᱵ, ᱥᱚᱢᱟᱡᱽ ᱨᱮ ᱪᱟᱨᱪᱟ, ᱱᱚᱣᱟ ᱪᱤᱱᱛᱟᱹᱱ ᱢᱟᱱᱛᱷᱟᱱ ᱵᱟᱹᱱᱩᱜ ᱟᱱᱟ᱾ ᱡᱟᱦᱟᱸ ᱠᱷᱟᱹᱛᱤᱨ ᱛᱮ ᱛᱮᱦᱮᱧ ᱟᱵᱚᱣᱟᱜ ᱥᱚᱢᱟᱡᱽ ᱫᱚ ᱦᱟᱞᱮ ᱰᱟᱞᱮ ᱨᱮ ᱢᱮᱱᱟᱜᱼᱟ᱾ ᱦᱮᱸ, ᱱᱤᱛᱚᱜ ᱧᱮᱞᱚᱜ ᱠᱟᱱᱟ ᱡᱮ ᱱᱤᱛᱚᱜ ᱵᱚᱞᱮ ᱡᱟᱦᱮᱨ ᱛᱷᱟᱱ ᱠᱚ ᱵᱮᱱᱟᱣ ᱮᱫᱟ, ᱡᱮ ᱵᱚᱞᱮ ᱢᱚᱱᱮᱨᱮ ᱚᱱᱠᱟ ᱫᱩᱠ ᱟᱹᱭᱠᱟᱹᱜ ᱠᱟᱱᱟ ᱡᱮ ᱵᱚᱞᱮ ᱟᱞᱟᱜᱽ ᱛᱮ ᱱᱩᱠᱩ ᱟᱠᱚᱣᱟᱜ ᱢᱤᱫᱴᱮᱱ ᱥᱚᱢᱟᱡᱽ ᱠᱚ ᱵᱮᱱᱟᱣ ᱠᱚ ᱢᱮᱱᱫᱟ᱾ ᱵᱚᱞᱮ ᱱᱤᱭᱟᱹ ᱟᱞᱮ ᱡᱤᱥᱩ ᱡᱟᱦᱮᱨ ᱠᱟᱱ ᱛᱟᱞᱮᱭᱟ, ᱱᱤᱭᱟᱹ ᱟᱞᱮ ᱞᱮ ᱡᱟᱦᱮᱨ ᱛᱷᱟᱱᱚᱜᱼᱟ, ᱪᱤᱠᱟᱹᱜᱼᱟ, ᱵᱚᱞᱮ ᱛᱷᱤᱝᱠᱤᱝ ᱪᱮᱫ ᱞᱮᱠᱟ ᱢᱮᱱᱟᱜ ᱛᱟᱠᱚᱣᱟ ᱵᱚᱞᱮ ᱵᱩᱡᱷᱟᱹᱣ ᱵᱟᱝ᱾ ᱟᱫᱚ ᱚᱱᱟ ᱫᱚ ᱠᱩᱠᱞᱤ ᱦᱩᱭᱩᱜᱼᱟ ᱪᱮ, ᱟᱞᱮ ᱥᱮᱫ ᱢᱟ ᱱᱚᱛᱮ ᱵᱟᱠᱚ ᱢᱮᱱ ᱫᱟᱲᱮᱭᱟᱜᱼᱟ, ᱢᱮᱱ ᱟᱠᱟᱫ ᱠᱷᱟᱱ ᱞᱮ ᱫᱟᱞ ᱛᱮᱞᱮ ᱜᱩᱸᱰᱟᱹ ᱠᱚᱣᱟ, ᱫᱟᱞ ᱛᱮᱞᱮ ᱴᱷᱤᱠ ᱠᱚᱣᱟ᱾ ᱟᱢ ᱡᱤᱥᱩᱢ ᱢᱟᱱᱟᱣᱮᱫ ᱠᱷᱟᱱ ᱡᱤᱥᱩ ᱫᱚ ᱡᱟᱦᱮᱨ ᱨᱮᱫᱚ ᱵᱟᱭ ᱵᱚᱸᱜᱟ ᱟᱠᱟᱱᱟ᱾ ᱮᱭᱟ, ᱩᱱᱤ ᱫᱚ ᱢᱟᱹᱱᱢᱤ ᱦᱚᱯᱚᱱ ᱠᱟᱱᱟᱭ᱾ ᱡᱤᱥᱩ ᱫᱚ ᱢᱟᱹᱱᱢᱤ ᱦᱚᱯᱚᱱ ᱠᱟᱱᱟᱭ᱾ ᱟᱨ ᱛᱮᱦᱮᱧ ᱦᱟᱹᱨᱤᱡ ᱱᱚᱣᱟ ᱵᱟᱭ ᱠᱞᱤᱭᱟᱨ, ᱢᱟᱱᱮ ᱠᱞᱤᱭᱟᱨ ᱵᱟᱭ ᱵᱟᱹᱱᱩᱜ ᱟᱱᱟ ᱡᱮ ᱚᱠᱚᱭ ᱦᱚᱯᱚᱱ ᱠᱟᱱᱟᱭ ᱱᱩᱭ ᱫᱚ᱾ ᱡᱩᱫᱤ ᱟᱡ ᱟᱭᱳ ᱢᱟᱨᱤᱭᱟᱢ ᱦᱩᱭ ᱫᱟᱲᱮᱭᱟᱜᱼᱟᱭ, ᱤᱱᱟᱹᱠᱷᱟᱱ ᱟᱡ ᱵᱟᱵᱟ ᱚᱠᱚᱭ ᱠᱟᱱᱟᱭ? ᱟᱹᱰᱤᱜᱟᱱ ᱥᱟᱣᱟᱞ ᱦᱤᱡᱩᱜᱼᱟ ᱱᱚᱝᱠᱟᱱᱟᱜ᱾ ᱟᱹᱰᱤ ᱥᱟᱣᱟᱞ ᱦᱤᱡᱩᱜᱼᱟ ᱪᱮ ᱵᱟᱝᱟ? ᱛᱚ ᱟᱵᱚᱣᱟᱜ ᱥᱚᱢᱟᱡᱽ ᱨᱮᱫᱚ ᱡᱟᱦᱟᱸᱭ ᱢᱟᱹᱱᱢᱤᱭᱟᱜ ᱵᱟᱠᱚ ᱢᱮᱱᱟ, ᱚᱱᱟ ᱭᱳᱱᱤ ᱠᱷᱚᱱ ᱡᱩᱫᱤ ᱡᱚᱱᱢᱚᱜ ᱟᱭ, ᱩᱱᱤ ᱫᱚ ᱟᱵᱚ ᱫᱚ ᱵᱮᱱᱟᱣ ᱫᱚ ᱵᱟᱵᱚᱱ ᱵᱮᱱᱟᱣ ᱫᱟᱲᱮᱭᱟᱭᱟ᱾ ᱪᱮᱫᱟᱜ ᱥᱮ ᱩᱱᱤ ᱫᱚ ᱯᱨᱚᱠᱨᱤᱛᱤ ᱢᱤᱫ ᱫᱷᱟᱣ ᱵᱮᱱᱟᱣ ᱠᱮᱫᱮᱭᱟ᱾ ᱟᱭᱳ ᱵᱟᱵᱟ ᱢᱤᱞᱚᱱ ᱛᱮ ᱡᱟᱦᱟᱸᱭ ᱵᱮᱱᱟᱣ ᱮᱱᱟᱭ, ᱩᱱᱤ ᱫᱚ ᱟᱵᱚ ᱫᱚ ᱵᱚᱸᱜᱟ ᱨᱩᱯ ᱛᱮ ᱩᱱᱤ ᱫᱚ ᱟᱵᱚ ᱵᱷᱤᱛᱟᱹᱨ ᱨᱮᱵᱚᱱ ᱵᱚᱸᱜᱟ ᱟᱭᱟ᱾ ᱟᱵᱚᱣᱟᱜ ᱱᱚᱣᱟ ᱠᱟᱱᱟ ᱠᱟᱞᱪᱟᱨ, ᱴᱨᱟᱰᱤᱥᱚᱱ᱾ ᱠᱟᱞᱪᱟᱨ᱾ ᱞᱮᱠᱤᱱ ᱤᱥᱟᱹᱭ ᱠᱚᱣᱟᱜ ᱫᱚ ᱱᱚᱣᱟ ᱠᱟᱱᱟ, ᱡᱩᱫᱤ ᱟᱠᱚ ᱤᱥᱟᱹᱭ ᱡᱤᱥᱩ ᱠᱚ ᱢᱟᱱᱟᱣᱮ ᱠᱟᱱᱟ, ᱤᱱᱟᱹᱠᱷᱟᱱ ᱡᱟᱦᱮᱨ ᱨᱮᱫᱚ ᱩᱱᱤ ᱫᱚ ᱵᱟᱠᱚ ᱢᱟᱱᱟᱣ ᱫᱟᱲᱮᱭᱟᱭᱟ᱾ ᱩᱱᱤ ᱫᱚ ᱪᱟᱨᱪ ᱨᱮᱠᱚ ᱢᱟᱱᱟᱣᱮᱭᱟ᱾ ᱪᱟᱨᱪ ᱨᱮ ᱚᱸᱰᱮ ᱠᱚ ᱫᱚᱦᱚᱭᱮᱭᱟ, ᱪᱟᱨᱪ ᱨᱮ ᱚᱸᱰᱮ ᱯᱷᱳᱴᱳ ᱠᱚ ᱵᱮᱱᱟᱣᱟ, ᱪᱟᱨᱪ ᱨᱮ ᱚᱸᱰᱮ ᱢᱩᱨᱛᱤ ᱠᱚ ᱵᱮᱱᱟᱣᱟ, ᱟᱨ ᱩᱱᱤᱭᱟᱜ ᱥᱤᱢᱵᱚᱞ ᱠᱚ ᱵᱮᱱᱟᱣ ᱛᱮ ᱚᱸᱰᱮ ᱠᱚ ᱟᱡ ᱠᱚ ᱯᱨᱟᱨᱛᱷᱱᱟᱭᱮᱭᱟ, ᱚᱸᱰᱮ ᱠᱚ ᱵᱚᱸᱜᱟ ᱟᱭᱟ᱾ ᱵᱚᱸᱜᱟ ᱫᱚ ᱵᱟᱝᱟ, ᱩᱱᱤ ᱧᱩᱛᱩᱢ ᱛᱮ ᱟᱡᱟᱜ ᱡᱟᱦᱟᱸᱭ ᱞᱟᱹᱭ ᱟᱠᱟᱫ ᱟᱭ, ᱚᱱᱟ ᱦᱚᱨ ᱰᱟᱦᱟᱨ ᱠᱚ ᱯᱟᱲᱦᱟᱣᱟ᱾ ᱵᱚᱸᱜᱟ ᱫᱚ ᱵᱟᱭ ᱦᱩᱭᱩᱜᱼᱟ ᱚᱸᱰᱮ ᱫᱚ᱾ ᱪᱟᱨᱪ ᱨᱮᱫᱚ ᱵᱚᱸᱜᱟ ᱫᱚ ᱵᱟᱭ ᱦᱩᱭᱩᱜᱼᱟ᱾ ᱡᱟᱦᱟᱸᱭ ᱡᱩᱫᱤ ᱢᱮᱱᱟᱭ, ᱮᱱᱞᱤᱧ ᱥᱟᱶ ᱰᱤᱵᱮᱴ ᱢᱟ᱾ ᱪᱟᱨᱪ ᱨᱮ ᱵᱚᱸᱜᱟ ᱫᱚ ᱵᱟᱭ ᱦᱩᱭᱩᱜᱼᱟ᱾ ᱟᱡᱟᱜ ᱞᱟᱹᱭ ᱟᱠᱟᱱ ᱠᱟᱛᱷᱟ ᱜᱮ ᱯᱟᱫᱽᱨᱤ ᱭᱟ ᱯᱷᱟᱫᱟᱨ ᱮ ᱚᱱᱟ ᱫᱚ ᱞᱟᱹᱭᱟᱭ ᱡᱮ ᱡᱤᱥᱩ ᱢᱟᱹᱥᱤ ᱱᱚᱣᱟᱭ ᱢᱮᱱ ᱞᱮᱜᱼᱟᱭ, ᱡᱤᱥᱩ ᱢᱟᱹᱥᱤ ᱱᱚᱣᱟᱭ ᱢᱮᱱ ᱞᱮᱜᱼᱟᱭ ᱡᱮ ᱢᱟᱱᱣᱟ ᱠᱚᱣᱟᱜ ᱟᱢᱟᱜ ᱦᱚᱨ ᱰᱟᱦᱟᱨ ᱨᱮ ᱡᱟᱦᱟᱸᱭ ᱡᱟᱹᱱᱩᱢᱮ ᱜᱤᱰᱤᱭᱟᱭ, ᱟᱢ ᱩᱱᱤᱭᱟᱜ ᱦᱚᱨ ᱰᱟᱦᱟᱨ ᱨᱮ ᱵᱟᱦᱟ ᱜᱤᱰᱤ ᱢᱮ᱾ ᱱᱚᱝᱠᱟᱨᱮ ᱢᱮᱱᱟᱭ, ᱱᱚᱝᱠᱟ ᱚᱞ ᱢᱮᱱᱟᱜᱼᱟ᱾ ᱡᱤᱥᱩ ᱢᱟᱹᱥᱤ ᱱᱚᱣᱟᱭ ᱢᱮᱱ ᱟᱠᱟᱫᱟ᱾ ᱵᱤᱞᱠᱩᱞ᱾ ᱦᱮᱸ, ᱢᱟᱱᱮ, मेरे राहों पर जो कांटे बिछाए, उसके राहों पर फूल बिछा दो। ᱱᱚᱣᱟ ᱜᱮᱛᱚᱭ ᱢᱮᱱᱟ᱾ ᱚᱱᱟ ᱠᱷᱟᱹᱛᱤᱨ ᱜᱮᱛᱮ ᱛᱮᱦᱮᱧ ᱟᱵᱚ ᱱᱚᱨᱛᱷ ᱤᱥᱴ ᱤᱥᱟᱭ ᱠᱚ ᱟᱨ ᱱᱚᱣᱟ ᱢᱤᱰᱤᱞ ᱤᱱᱰᱤᱭᱟ ᱨᱮᱱ ᱡᱟᱦᱟᱸᱭ ᱤᱥᱟᱭ ᱠᱚᱣᱟᱜ ᱱᱚᱣᱟ ᱠᱚᱱᱥᱮᱯᱴ ᱛᱟᱠᱚ ᱵᱷᱮᱜᱟᱨ ᱜᱮᱭᱟ, ᱱᱩᱠᱩᱣᱟᱜ ᱵᱷᱮᱜᱟᱨ ᱜᱮᱭᱟ᱾ ᱱᱚᱨᱛᱷ ᱤᱥᱴ ᱤᱥᱟᱭ ᱠᱚ ᱢᱮᱱᱟ कि यदि मेरे माँ बहनों के ऊपर यदि अत्याचार और अन्याय हुआ, तो उसका तुम्हें प्रतिकार करना है। ᱞᱮᱠᱤᱱ ᱢᱤᱰᱤᱞ ᱤᱥᱴ, ᱡᱟᱦᱟᱸ ᱨᱮ ᱢᱤᱰᱤᱞ ᱤᱱᱰᱤᱭᱟ ᱨᱤᱱ ᱡᱟᱦᱟᱸᱭ ᱤᱥᱟᱭ ᱢᱮᱱᱟᱜ ᱠᱚᱣᱟ, ᱱᱩᱠᱩ ᱠᱚ ᱪᱮᱫ ᱠᱚ ᱢᱮᱱᱟ? यदि तुम्हें किसी ने तकलीफ दिया, ᱟᱢ ᱡᱟᱦᱟᱸᱭ ᱠᱮ ᱚᱥᱩᱵᱤᱫᱷᱟ ᱠᱮᱫ ᱢᱮᱭᱟᱭ, ᱟᱢ ᱩᱱᱤ ᱟᱢᱮ ᱴᱚᱨᱪᱟᱨ ᱠᱮᱫ ᱢᱮᱭᱟᱭ, ᱮᱱᱠᱷᱟᱱ ᱫᱚ ᱟᱢ ᱫᱚ ᱩᱱᱤᱭᱟᱜ ᱦᱚᱨ ᱨᱮ, ᱩᱱᱤ ᱟᱢ ᱥᱟᱢᱟᱝ ᱨᱮ ᱡᱚᱦᱟᱨ ᱢᱮ ᱟᱨ ᱱᱮᱦᱚᱨᱚᱜ ᱢᱮ ᱡᱮ ᱩᱱᱤ ᱯᱚᱨᱢᱮᱥᱣᱚᱨᱮ ᱢᱟᱯ ᱠᱟᱭ ᱢᱟᱭ, ᱤᱠᱟᱹ ᱠᱟᱭ ᱢᱟᱭ᱾ ᱞᱮᱠᱤᱱ ᱵᱟᱭᱵᱮᱞ ᱨᱮᱜᱮ ᱚᱞ ᱢᱮᱱᱟᱜᱼᱟ᱾ ᱟᱹᱰᱤ ᱥᱟᱨᱦᱟᱣ᱾ ᱵᱟᱭᱵᱮᱞ ᱨᱮᱜᱮ ᱚᱞ ᱢᱮᱱᱟᱜᱼᱟ᱾ ᱭᱟᱫᱤ ᱟᱢ ᱡᱩᱫᱤ ᱡᱟᱦᱟᱸᱭ ᱦᱚᱲ ᱟᱢ ᱥᱟᱶ ᱡᱩᱫᱤ ᱵᱟᱹᱲᱤᱡᱮᱜᱼᱟᱭ, ᱮᱱᱠᱷᱟᱱ ᱫᱚ ᱟᱢ ᱚᱱᱟ ᱨᱮᱱᱟᱜ ᱵᱤᱨᱳᱫᱷ ᱢᱮ᱾ ᱟᱫᱚ ᱱᱩᱭ ᱛᱮᱦᱮᱧ ᱤᱧ ᱫᱚ ᱵᱟᱭᱵᱮᱞ ᱨᱮᱱᱟᱜ ᱫᱚ ᱤᱧ ᱫᱚ ᱟᱹᱰᱤ ᱵᱟᱹᱲᱛᱤ ᱫᱚ ᱵᱟᱹᱞᱤᱧ ᱢᱮᱱᱟ, ᱞᱮᱠᱤᱱ ᱡᱤᱥᱩ ᱡᱟᱦᱮᱨ ᱨᱮᱱᱟᱜ ᱡᱟᱦᱟᱸ ᱟᱡ ᱮ ᱠᱟᱹᱢᱤᱭᱮᱫᱟ, ᱱᱚᱣᱟ ᱫᱚ ᱠᱮᱵᱚᱞ ᱟᱨ ᱠᱮᱵᱚᱞ ᱟᱹᱫᱤᱢ ᱠᱚ ᱥᱟᱱᱛᱟᱲ ᱜᱟᱛᱟᱠ ᱠᱚ ᱠᱚᱱᱵᱷᱟᱨᱴ ᱞᱟᱹᱜᱤᱫ ᱛᱮ ᱱᱚᱣᱟ ᱫᱚ ᱠᱟᱹᱢᱤ ᱦᱚᱨᱟ ᱪᱟᱞᱟᱜ ᱠᱟᱱᱟ᱾ ᱟᱫᱚ ᱵᱤᱥᱮᱥ ᱠᱟᱛᱮ ᱠᱷᱟᱛᱨᱟ ᱫᱚ ᱟᱯᱮ ᱥᱟᱱᱛᱟᱲ ᱯᱟᱨᱜᱟᱱᱟ ᱫᱩᱢᱠᱟ ᱨᱮᱱ ᱞᱟᱹᱜᱤᱫ ᱠᱷᱟᱛᱨᱟ ᱠᱟᱱᱟ, ᱠᱷᱟᱛᱨᱟ ᱠᱟᱱᱟ, ᱠᱷᱟᱛᱨᱟ ᱠᱟᱱᱟ᱾ ᱟᱨ ᱡᱩᱫᱤ ᱱᱚᱣᱟ ᱠᱷᱟᱛᱨᱟ ᱵᱟᱝ ᱠᱚ ᱵᱩᱡᱷᱟᱹᱣ ᱫᱟᱲᱮᱭᱟᱜᱼᱟ, ᱮᱱᱠᱷᱟᱱ ᱫᱚ ᱦᱤᱡᱩᱜ ᱠᱟᱱ ᱫᱤᱱ ᱥᱟᱱᱛᱟᱲ ᱯᱟᱨᱜᱟᱱᱟ, ᱥᱟᱱᱛᱟᱲ ᱠᱚᱣᱟᱜ ᱡᱟᱦᱟᱸ ᱜᱮ ᱩᱯᱨᱩᱢ ᱢᱮᱱᱟᱜᱼᱟ, ᱱᱚᱣᱟ ᱪᱟᱵᱟᱜᱼᱟ᱾ ᱱᱚᱣᱟ ᱠᱟᱱᱟ ᱟᱹᱞᱤᱧᱟᱜ ᱫᱚ ᱯᱩᱨᱟᱹ ᱡᱟᱦᱟᱸ ᱠᱟᱛᱷᱟ ᱞᱤᱧ ᱴᱷᱤᱠᱟᱹᱭᱮᱫᱟ᱾ ᱦᱮᱸ, ᱟᱵᱮᱱᱟᱜ ᱨᱚᱲ ᱟᱹᱰᱤ ᱢᱚᱡᱽ, ᱟᱹᱰᱤ ᱵᱟᱹᱲᱤᱡ ᱠᱟᱛᱷᱟ ᱵᱮᱱ ᱫᱚᱦᱚ ᱠᱟᱫᱟ, ᱚᱱᱟ ᱟᱹᱰᱤ ᱜᱩᱱ ᱢᱟᱱᱟᱣ, ᱥᱟᱨᱦᱟᱣ᱾ ᱟᱨ ᱫᱤᱥᱚᱢ ᱦᱚᱲ ᱟᱯᱮ ᱯᱮ ᱧᱮᱞ, ᱱᱤᱭᱟᱹ ᱵᱷᱤᱰᱤᱭᱳ ᱯᱮ ᱧᱮᱞᱮᱫ ᱠᱟᱱᱟ, ᱟᱯᱮᱭᱟᱜ ᱪᱮᱫ ᱨᱟᱭ ᱠᱟᱱᱟ, ᱟᱯᱮ ᱠᱚᱢᱮᱱᱴ ᱵᱚᱠᱥ ᱨᱮ ᱞᱟᱹᱭ ᱛᱟᱵᱚᱱ ᱯᱮ᱾ ᱟᱨ ᱡᱚ ᱱᱤᱝᱠᱟ ᱜᱮ ᱟᱵᱚ ᱥᱚᱢᱟᱡᱽ ᱛᱟᱞᱟᱨᱮ ᱡᱚ ᱱᱩᱠᱩ ᱤᱥᱟᱹ ᱵᱚᱭᱦᱟ ᱠᱚ ᱠᱟᱹᱢᱤ ᱟᱹᱜᱩᱭᱮᱫ ᱠᱚ, ᱪᱮᱫ ᱥᱟᱹᱦᱤ ᱠᱚ ᱠᱟᱹᱢᱤ ᱟᱹᱜᱩᱭᱮᱫ ᱥᱮ ᱜᱟᱞᱟᱛ, ᱚᱱᱟ ᱦᱚᱸ ᱠᱚᱢᱮᱱᱴ ᱵᱚᱠᱥ ᱨᱮ ᱨᱟᱭ ᱮᱢᱚᱜ ᱯᱮ ᱡᱟᱹᱨᱩᱲ᱾ ᱢᱟ ᱛᱚᱵᱮ ᱟᱨ ᱥᱟᱱᱟᱢ ᱠᱚ ᱟᱵᱚᱱ ᱧᱟᱯᱟᱢᱚᱜᱼᱟ ᱮᱴᱟᱜ ᱵᱷᱤᱰᱤᱭᱳ ᱨᱮ᱾ ᱡᱚᱦᱟᱨ ᱜᱮ᱾